ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱤᱦᱤᱧ ᱯᱩᱱᱮ ᱨᱮᱱᱟᱜ ᱢᱮᱴᱨᱳ ᱨᱮᱞ ᱯᱨᱚᱡᱮᱠᱴ ᱮ ᱩᱰᱷᱟᱹᱣ ᱥᱟᱹᱜᱩᱱᱟᱭ᱾ ᱱᱚᱣᱟ ᱯᱨᱚᱡᱮᱠᱴ ᱨᱮ 11,400 ᱠᱳᱴᱤ ᱴᱟᱠᱟ ᱛᱮ ᱛᱮᱭᱟᱨ ᱟᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱯᱨᱚᱡᱮᱠᱴ ᱫᱚ 24ᱥᱮ ᱰᱤᱥᱮᱢᱵᱚᱨ 2016 ᱨᱮ ᱯᱤᱮᱢ ᱢᱳᱫᱤ ᱜᱮ ᱱᱚᱣᱟ 32.2 ᱠᱤᱞᱳᱢᱤᱴᱟᱨ ᱨᱮᱱᱟᱜ ᱢᱮᱴᱨᱳ ᱯᱨᱚᱡᱮᱠᱴ ᱮ ᱩᱰᱷᱟᱹᱣ ᱥᱟᱹᱜᱩᱱ ᱞᱮᱫᱟᱭ᱾ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱤᱦᱤᱧ ᱯᱩᱱᱮ ᱢᱮᱴᱨᱳ ᱨᱮᱞ ᱭᱳᱡᱽᱱᱟ ᱨᱮᱭᱟᱜ ᱩᱰᱷᱟᱹᱣ ᱥᱟᱹᱜᱩᱱᱟᱭ᱾ ᱱᱚᱣᱟ ᱨᱮᱞ ᱯᱨᱚᱡᱮᱠᱴ ᱩᱰᱷᱟᱹᱣ ᱞᱮᱱᱠᱷᱟᱱ ᱚᱸᱰᱮᱨᱮᱱ ᱦᱚᱲ ᱠᱚᱣᱟᱜ ᱟᱹᱰᱤ ᱱᱟᱯᱟᱭ ᱦᱩᱭᱩᱜᱼᱟ᱾ ᱱᱚᱣᱟ ᱢᱮᱴᱨᱳ ᱯᱨᱚᱡᱮᱠᱴ ᱫᱚ 32.2 ᱠᱤᱞᱳᱢᱤᱴᱟᱨ ᱢᱮᱱᱟᱜ ᱟᱠᱟᱫᱟ ᱟᱨ ᱛᱤᱦᱤᱧ ᱡᱟᱦᱟᱸ ᱩᱰᱷᱟᱹᱣ ᱥᱟᱹᱜᱩᱱ ᱠᱟᱹᱢᱤ ᱦᱚᱨᱟ ᱢᱮᱱᱟᱜ ᱟᱠᱟᱫᱟ, ᱱᱚᱣᱟ ᱫᱚ 12 ᱠᱤᱞᱳᱢᱤᱴᱟᱨ ᱜᱮ ᱦᱩᱭᱩᱜᱼᱟ᱾ ᱱᱚᱣᱟ ᱯᱨᱚᱡᱮᱠᱴ ᱨᱮᱭᱟᱜ ᱜᱚᱱᱚᱝ ᱫᱚ 11,400 ᱠᱳᱴᱤ ᱴᱟᱠᱟ ᱛᱮ ᱛᱮᱭᱟᱨ ᱟᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, 24 ᱰᱤᱥᱮᱢᱵᱚᱨ 2006 ᱨᱮ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱛᱤ ᱛᱮᱜᱮ ᱱᱚᱣᱟ ᱨᱮᱭᱟᱜ ᱵᱩᱱᱤᱭᱟᱹᱫᱤ ᱞᱟ ᱠᱟᱹᱢᱤ ᱦᱚᱨᱟ ᱮᱛᱚᱦᱚᱵ ᱞᱮᱱᱟ᱾ ᱛᱤᱦᱤᱧ ᱯᱤᱮᱢ ᱱᱚᱨᱮᱱᱫᱨᱚ ᱢᱳᱫᱤ ᱚᱱᱟ ᱢᱮᱴᱨᱳ ᱥᱴᱮᱥᱚᱱ ᱫᱟᱬᱟ ᱠᱟᱛᱮ ᱦᱚᱸᱭ ᱧᱮᱞᱟᱭ᱾ ᱯᱤᱮᱢ ᱱᱚᱨᱮᱱᱫᱨᱚ ᱢᱳᱫᱤ ᱛᱤᱦᱤᱧ ᱯᱩᱱᱮ ᱮᱱᱮᱥᱤ ᱨᱮᱱᱟᱜ ᱠᱮᱢᱯᱟᱥ ᱨᱮ ᱪᱷᱚᱛᱨᱚᱯᱚᱛᱤ ᱥᱤᱵᱟᱡᱤᱭᱟᱜ ᱢᱩᱴᱷᱟᱹᱱ ᱮ ᱩᱰᱷᱟᱹᱣᱟᱭ, ᱡᱟᱦᱟᱸ ᱫᱚ 1850 ᱠᱤᱞᱳᱜᱨᱟᱢ ᱢᱮᱴᱟᱞ ᱛᱮ ᱛᱮᱭᱟᱨ ᱟᱠᱟᱱᱟ ᱟᱨ ᱚᱱᱟ ᱨᱮᱭᱟᱜ ᱩᱥᱩᱞ ᱫᱚ 9.5 ᱯᱷᱤᱴ ᱢᱮᱱᱟᱜ ᱟᱠᱟᱫᱟ᱾ ᱱᱚᱣᱟ ᱯᱩᱱᱮ ᱨᱮᱞ ᱢᱮᱴᱨᱳ ᱯᱨᱚᱡᱮᱠᱴ ᱛᱟᱭᱚᱢ ᱯᱤᱮᱢ ᱢᱳᱫᱤ ᱢᱩᱞᱟᱢᱚᱛᱷᱟ ᱱᱟᱹᱭ ᱨᱮᱭᱟᱜ ᱨᱮᱡᱩᱵᱷᱤᱱᱮᱥᱚᱱ ᱟᱨ ᱯᱚᱞᱩᱥᱚᱱ ᱤᱨᱟᱰᱤᱠᱮᱥᱚᱱ ᱟᱜ ᱵᱩᱱᱤᱭᱟᱹᱫᱤ ᱞᱟ ᱠᱟᱹᱢᱤ ᱦᱚᱨᱟᱭ ᱮᱛᱚᱦᱚᱵᱟᱭ, ᱡᱟᱦᱟᱸ ᱫᱚ 1080 ᱠᱳᱴᱤ ᱴᱟᱠᱟ ᱨᱮᱭᱟᱜ ᱜᱚᱱᱚᱝ ᱛᱮ 9 ᱠᱤᱞᱳᱢᱤᱴᱟᱨ ᱦᱟᱹᱵᱤᱡ ᱨᱮᱡᱩᱵᱷᱤᱱᱮᱥᱚᱱ ᱠᱟᱹᱢᱤ ᱦᱚᱨᱟ ᱦᱩᱭᱩᱜᱼᱟ᱾ ᱱᱚᱣᱟ ᱱᱟᱹᱭ ᱫᱷᱟᱨᱮ ᱨᱮᱭᱟᱜ ᱯᱨᱚᱴᱮᱠᱥᱚᱱ, ᱯᱟᱵᱽᱞᱤᱠ ᱯᱷᱮᱥᱤᱞᱤᱴᱤᱥ, ᱱᱚᱣᱠᱟ ᱵᱤᱦᱟᱨ ᱟᱨᱦᱚᱸ ᱮᱢᱟᱱ ᱠᱟᱹᱢᱤ ᱦᱚᱨᱟ ᱠᱚ ᱦᱩᱭᱩᱜᱼᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 100 ᱜᱚᱴᱟᱝ ᱤ-ᱵᱟᱥ ᱟᱨ ᱤ-ᱵᱟᱥ ᱰᱤᱯᱳ ᱨᱮᱭᱟᱜ ᱦᱚᱸ ᱠᱟᱹᱢᱤ ᱦᱚᱨᱟᱭ ᱩᱰᱷᱟᱹᱣ ᱥᱟᱹᱜᱩᱱᱟᱭ᱾ ᱱᱚᱣᱟ ᱠᱚ ᱦᱩᱭᱮᱱ ᱛᱟᱭᱚᱢ ᱯᱤᱮᱢ ᱢᱳᱫᱤ ᱯᱩᱱᱮ ᱨᱮᱭᱟᱜ ᱵᱟᱞᱮᱵᱤᱲᱟ ᱨᱮ ᱛᱮᱭᱟᱨ ᱟᱠᱟᱱ ᱟᱨ ᱠᱮ ᱞᱚᱠᱥᱢᱚᱱ ᱟᱨᱴ ᱜᱮᱞᱟᱨᱤ ᱨᱮᱭᱟᱜ ᱠᱟᱹᱢᱤ ᱦᱚᱨᱟᱭ ᱩᱰᱷᱟᱹᱣ ᱥᱟᱹᱜᱩᱱᱟᱭ᱾ ᱤᱱᱟᱹ ᱛᱟᱭᱚᱢ ᱯᱤᱮᱢ ᱱᱚᱨᱮᱱᱫᱨᱚ ᱢᱳᱫᱤ ᱥᱤᱢᱵᱟᱭᱳᱥᱤᱥ ᱤᱭᱩᱱᱤᱵᱷᱟᱨᱥᱤᱴᱤ ᱨᱮᱭᱟᱜ ᱜᱳᱞᱰᱮᱱ ᱡᱩᱵᱽᱞᱤ ᱥᱮᱞᱤᱵᱨᱮᱥᱚᱱ ᱨᱮᱦᱚᱸᱭ ᱥᱮᱞᱮᱫᱚᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾